ᱦᱮᱞᱳ, ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱠᱭᱟ ᱦᱩᱣᱟ? ᱟᱨ ᱱᱩᱠᱩ ᱜᱤᱫᱽᱨᱟᱹ ᱯᱩᱨᱟᱹ ᱠᱚ ᱡᱚᱢ ᱛᱷᱟᱠᱟᱣ ᱠᱟᱱᱟ ᱱᱩᱠᱩ ᱚᱱᱛᱮ ᱨᱮ᱾ ᱟᱨ ᱛᱤᱦᱤᱧ ᱫᱚ ᱦᱩᱭᱩᱜ ᱠᱟᱱᱟ ᱯᱟᱛᱟ ᱯᱩᱡᱟᱹ, ᱛᱚ ᱫᱟᱲᱮ ᱠᱚ ᱛᱟᱦᱮᱸ ᱠᱟᱱᱟ᱾ ᱟᱫᱚ ᱚᱱᱟ ᱠᱚᱜᱮᱞᱮ ᱟᱹᱜᱩ ᱠᱟᱫᱟ, ᱚᱱᱟᱜᱮ ᱤᱥᱤᱱ ᱵᱟᱥᱟᱝ ᱦᱩᱭᱩᱜ ᱠᱟᱱᱟ ᱚᱱᱛᱮ ᱨᱮ᱾ ᱟᱨ ᱱᱤᱛᱚᱜ ᱫᱚ ᱠᱟᱴᱱᱟᱥ ᱵᱮᱱᱟᱣ ᱠᱟᱱᱟ ᱥᱮ, ᱚᱱᱟᱜᱮ ᱡᱚᱛᱚ ᱦᱚᱲ ᱠᱚ ᱡᱚᱢᱮᱫ ᱠᱟᱱᱟ᱾ ᱵᱟᱹᱵᱩ, ᱪᱮᱫ ᱞᱮᱠᱟ, ᱥᱤᱵᱤᱞ ᱠᱟᱱᱟ ᱥᱮ ᱵᱟᱝ? ᱵᱟᱝ, ᱩᱱᱤ ᱫᱚ ᱵᱟᱝ ᱥᱤᱵᱤᱞ ᱫᱮᱭᱟ᱾ ᱵᱟᱝ ᱥᱤᱵᱤᱞ ᱠᱟᱱᱟ ᱫᱤᱫᱤ? ᱡᱤᱢᱤ, ᱥᱤᱵᱤᱞ ᱠᱟᱱᱟ ᱥᱮ ᱵᱟᱝ? ᱟᱨ ᱱᱤᱭᱟᱹ ᱢᱚᱱᱳᱡᱽ ᱫᱚ ᱰᱚᱵᱚᱞ ᱨᱟᱣᱩᱱᱰ᱾ ᱵᱟᱝ, ᱯᱷᱟᱥᱴ ᱨᱟᱣᱩᱱᱰ ᱜᱮ᱾ ᱰᱚᱵᱚᱞ ᱨᱟᱣᱩᱱᱰ ᱫᱚ ᱵᱟᱝ, ᱯᱷᱟᱥᱴ ᱨᱟᱣᱩᱱᱰ ᱜᱮ᱾ ᱦᱟᱸᱰᱮ ᱠᱚ ᱦᱮᱡ ᱴᱷᱤᱠ ᱠᱟᱱ ᱛᱟᱦᱮᱱᱟ, ᱵᱟᱵᱟ ᱟᱭᱳ ᱵᱟᱵᱟ ᱛᱟᱠᱚ, ᱛᱚ ᱩᱱᱠᱩ ᱠᱚ ᱤᱥᱤᱱ ᱴᱷᱤᱠ ᱠᱟᱜ ᱛᱟᱦᱮᱱᱟ᱾ ᱟᱞᱮ ᱫᱚ ᱱᱤᱛ ᱱᱤᱛ ᱜᱮᱞᱮ ᱦᱮᱡ ᱠᱟᱱᱟ ᱟᱨ ᱞᱮ ᱡᱚᱢᱮᱫ ᱠᱟᱱᱟ ᱱᱤᱛᱚᱜ ᱠᱟᱴᱱᱟᱥ ᱫᱚ᱾ ᱚᱱᱛᱮ ᱨᱮᱠᱚ ᱡᱤᱨᱟᱹᱣ ᱵᱟᱲᱟ ᱟᱠᱟᱱ ᱛᱟᱞᱮᱭᱟ ᱛᱷᱚᱲᱟ ᱦᱚᱲ ᱫᱚ᱾ ᱚᱱᱛᱮ ᱨᱮ ᱫᱚ ᱵᱚᱰᱚᱡ ᱦᱩᱭᱩᱜ ᱠᱟᱱᱟ, ᱵᱚᱰᱚᱡ ᱦᱟᱺᱰᱤ᱾ ᱱᱚᱜᱼᱚᱭ᱾ ᱦᱟᱨᱤ ᱵᱟᱹᱵᱩ, ᱞᱚᱲᱚᱠ ᱜᱮ ᱦᱮᱸ᱾ ᱚᱱᱛᱮ ᱨᱮ ᱦᱟᱨᱤ ᱵᱟᱹᱵᱩ ᱡᱟᱹᱯᱤᱫ ᱟᱠᱟᱭ᱾ डिस्टर्ब कर दिए? नहीं। खा लिए कि नहीं खाए हैं? नहीं, अभी तो बन ही रहा है। अच्छा, और ये वाला नहीं चल रहा है आपका इधर वाला? नहीं, चलाया, हल्का फुल्का मारे। ᱟᱪᱪᱷᱟ᱾ ᱱᱚᱛᱮ ᱨᱮᱠᱚ ᱵᱚᱰᱚᱡ ᱦᱟᱺᱰᱤ ᱠᱚ ᱧᱩᱭᱮᱫ ᱠᱟᱱ ᱛᱟᱞᱮᱭᱟ᱾ ᱟᱨ ᱱᱚᱜᱼᱚᱭ ᱦᱚᱸ ᱚᱱᱠᱟ ᱟᱭᱢᱟ ᱰᱷᱮᱨ ᱦᱚᱲ ᱠᱚ ᱦᱤᱡᱩᱜᱼᱟ ᱛᱤᱦᱤᱧ ᱫᱚ᱾ ᱦᱟᱱᱮ ᱦᱟᱱᱛᱮ ᱨᱮ ᱢᱤᱫᱴᱮᱡ ᱜᱷᱟᱨᱚᱸᱡᱽ, ᱱᱚᱜᱼᱚ ᱱᱚᱛᱮ ᱨᱮ ᱟᱞᱮ ᱟᱭᱢᱟ ᱰᱷᱮᱨ ᱦᱚᱲ, ᱱᱚᱰᱮ ᱟᱭᱢᱟ ᱦᱚᱲ ᱢᱤᱞᱟᱹᱣ ᱠᱟᱛᱮ ᱞᱮ ᱦᱮᱱᱟᱜ ᱞᱮᱭᱟ᱾ ᱦᱟᱱᱛᱮ ᱨᱮ ᱱᱤᱛᱚᱜ ᱫᱚᱠᱚ ᱫᱟᱠᱟᱭᱮᱫ ᱠᱟᱱᱟ᱾ ᱟᱢ ᱫᱚ ᱪᱮᱫ ᱮᱢ ᱪᱤᱠᱟᱹᱭᱮᱫᱟ? ᱦᱮᱸ? ᱟᱢ ᱫᱚ ᱪᱮᱫ ᱮᱢ ᱪᱤᱠᱟᱹᱭᱮᱫᱟ? ᱪᱮᱫ ᱦᱚᱸ ᱵᱟᱝ᱾ ᱪᱮᱫ ᱠᱟᱱᱟ ᱚᱱᱟ ᱫᱚ? ᱞᱟᱫ᱾ ᱞᱟᱫ ᱠᱟᱜ ᱯᱮ ᱵᱚᱞᱮ ᱛᱷᱚᱲᱟ ᱜᱟᱱ᱾ ᱱᱚᱣᱟ ᱟᱫᱚᱢ ᱡᱚᱢ ᱠᱮᱫᱟ ᱵᱟᱝ? ᱚᱱᱛᱮ ᱨᱮ ᱵᱟᱵᱟ ᱚᱸᱰᱮ ᱫᱟᱠᱟᱭ ᱠᱷᱟᱸᱡᱚᱭᱮᱫ ᱠᱟᱱᱟ, ᱫᱟᱫᱟ ᱠᱟᱱᱟᱭ ᱱᱩᱭ ᱫᱚ᱾ ᱪᱮᱫ? ᱪᱮᱫ ᱞᱟᱹᱭ ᱢᱮ, ᱦᱟᱱᱛᱮ ᱠᱩᱢᱟᱹᱝ ᱛᱟᱠᱚ ᱠᱚ ᱫᱩᱲᱩᱵ ᱠᱟᱱᱟ᱾ ᱟᱹᱰᱤ ᱞᱚᱞᱚ ᱠᱟᱱᱟ ᱵᱟᱝ? ᱚᱱᱛᱮ ᱠᱷᱚᱡ ᱫᱟᱜ ᱜᱮᱭᱟ, ᱱᱩᱭ ᱠᱷᱟᱡ ᱫᱚ ᱰᱷᱮᱱᱟ ᱠᱩᱢᱟᱹᱝ᱾ ᱵᱤᱠᱤ ᱵᱟᱵᱮᱱ ᱟᱹᱜᱩ ᱞᱮᱫᱮ? ᱪᱟᱞᱟᱣ ᱱᱟᱭ? ᱦᱮᱸ? ᱦᱮᱸ, ᱫᱚᱢᱮ, ᱳ, ᱫᱚᱢᱮ᱾ ᱦᱟᱱᱮ, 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 ᱟᱹᱰᱤ ᱵᱚᱲ ᱜᱮ, ᱦᱟᱱᱮ᱾ ᱫᱷᱚ ᱫᱮ, ᱦᱮᱸ, ᱴᱷᱤᱠ ᱦᱮ, ᱴᱷᱤᱠ ᱦᱮ᱾ ᱦᱮᱸ, ᱵᱮᱴᱟ, ᱟᱫᱚ ᱟᱞᱚᱢ ᱚᱱᱠᱟᱭᱟ ᱛᱚ᱾ ᱚᱱᱛᱮ ᱨᱮ ᱵᱟᱹᱵᱩ ᱫᱚ ᱟᱢ ᱫᱚ ᱧᱮᱞ ᱧᱮᱞ ᱛᱮᱢ ᱡᱚᱢ ᱫᱟ? ᱦᱮᱸ, ᱥᱮ ᱵᱟᱝ? ᱡᱮ ᱠᱚ ᱡᱚᱢᱮᱫ ᱠᱟᱱᱟ᱾ ᱚᱠᱟᱨ ᱢᱩᱠᱷᱤᱭᱟᱹ ᱥᱟᱦᱮᱵᱽ? ᱟᱨ ᱱᱤᱭᱟᱹ ᱫᱷᱟᱣ ᱦᱚᱸ ᱱᱩᱭ ᱢᱩᱠᱷᱤᱭᱟᱹ ᱥᱟᱦᱮᱵᱽ ᱜᱮ ᱤᱥᱤᱱᱮᱫ ᱠᱟᱱᱟ᱾ ᱞᱟᱦᱟ ᱫᱷᱟᱣ ᱤᱥᱤᱱ ᱞᱮᱫᱟᱭ ᱱᱩᱭ ᱜᱮ᱾ ᱵᱟᱹᱵᱩ ᱟᱡ ᱯᱟᱯᱟ ᱵᱚᱰᱚᱡ ᱦᱟᱺᱰᱤ ᱮᱢᱟᱣ ᱠᱟᱱᱟ᱾ ᱦᱟᱱᱮ ᱵᱟᱵᱟ ᱨᱮ, ᱜᱤᱞᱟᱹᱥ ᱧᱮᱞ ᱢᱮ, ᱦᱟᱱᱮ ᱚᱠᱟ ᱞᱮᱠᱟᱱ ᱜᱤᱞᱟᱹᱥ᱾ ᱪᱮᱫ ᱵᱚᱛᱚᱞ ᱦᱮ? ᱵᱚᱛᱚᱞ᱾ ᱦᱮᱸ᱾ ᱵᱟᱱᱟ ᱦᱚᱲ ᱤᱱᱟᱹ ᱠᱷᱚᱡ ᱜᱮ? ᱫᱮ ᱚᱱᱟ ᱤᱧ ᱚᱱᱟ ᱞᱟᱜ ᱵᱟᱞᱟᱧ ᱡᱚᱢ ᱞᱮᱜᱟᱭᱟ ᱫᱚ ᱤᱧ᱾ ᱤᱧ ᱦᱚᱸᱛᱚ᱾ ᱯᱩᱨᱟᱹ ᱫᱚ ᱵᱟᱝ? ᱤᱱᱟᱹᱜ ᱜᱮᱠᱚ ᱮᱢᱟ᱾ ᱚᱠᱚᱭ ᱞᱟᱜ ᱞᱮᱫᱟ? ᱵᱟᱵᱟ᱾ ᱵᱟᱝ, ᱟᱞᱮ ᱦᱚᱸ᱾ ᱚ᱾ ᱤᱧ ᱟᱠᱨᱚᱢᱚᱱᱮᱫ ᱠᱟᱱᱟ ᱱᱚᱣᱟ ᱞᱟᱫ ᱵᱟᱞᱟ ᱱᱚᱣᱟ᱾ ᱟᱨ ᱱᱚᱜᱼᱚᱭ ᱱᱚᱣᱟ ᱨᱟᱯᱟᱜ ᱵᱟᱞᱟ ᱡᱤᱞ, ᱚᱱᱟ ᱤᱭᱟᱹ ᱵᱟᱞᱟ, ᱞᱟᱫ ᱵᱟᱞᱟ ᱟᱹᱰᱤ ᱥᱤᱵᱤᱞ᱾ बहुत कष्ट है, नीचे ही जाएंगे तब। ᱟᱨ ᱟᱹᱰᱤ ᱠᱚᱥᱴᱚ ᱠᱚ ᱫᱩᱲᱩᱵ ᱠᱟᱱ ᱛᱟᱞᱮᱭᱟ ᱱᱩᱠᱩ ᱱᱚᱰᱮ ᱜᱤᱫᱽᱨᱟᱹ᱾ ᱵᱟᱠᱷᱟᱱ ᱱᱚᱰᱮ ᱜᱮ ᱢᱚᱡᱽ ᱟᱹᱭᱠᱟᱹᱜ ᱠᱟᱱᱟ᱾ ᱟᱨ ᱯᱩᱨᱟᱹ ᱦᱚᱲ ᱜᱚᱴᱟ ᱜᱮ ᱩᱱᱠᱩ᱾ ᱟᱨ ᱱᱚᱜᱼᱚᱭ ᱛᱤᱧ ᱤᱧᱟᱹᱜ ᱫᱚ ᱠᱩᱞᱦᱤᱭᱟᱜ᱾ बिछाओ। मदद कर दो रे। ᱱᱟᱱᱟ ᱛᱟᱠᱚ ᱠᱚ ᱦᱮᱡ ᱠᱟᱱᱟ ᱱᱤᱛᱚᱜ, ᱜᱚᱜᱚ ᱛᱟᱠᱚ᱾ ᱟᱨ ᱱᱚᱜᱼᱚᱭ ᱩᱛᱩ ᱤᱥᱤᱱᱚᱜ ᱠᱟᱱᱟ᱾ ᱟᱨᱦᱚᱸ ᱟᱨ ᱢᱤᱫ ᱫᱷᱟᱣ ᱤᱥᱤᱱ ᱦᱩᱭᱩᱜᱼᱟ, ᱞᱟᱡ᱾ ᱪᱟᱴᱱᱟ ᱥᱚ᱾ ᱪᱟᱴᱱᱟ ᱥᱚ ᱛᱤᱱᱟᱹᱜ ᱵᱚ ᱡᱚᱢᱟ? ᱟᱨ ᱱᱚᱣᱟ ᱱᱟᱠᱷᱟ ᱯᱟᱨᱴᱤ ᱨᱮᱱ ᱦᱚᱲ ᱫᱚᱠᱚ ᱜᱤᱛᱤᱡ ᱡᱤᱨᱟᱹᱣ ᱠᱟᱱᱟ ᱱᱩᱠᱩ᱾ ᱦᱮᱸ? ᱪᱮᱱᱮᱞ ᱧᱩᱛᱩᱢ ᱫᱚ ᱪᱮᱫ ᱠᱟᱱᱟ? ᱥᱤᱵᱟᱱᱤ ᱵᱞᱚᱜ᱾ ᱥᱤᱵᱟᱱᱤ ᱵᱞᱚᱜ᱾ ᱦᱮᱸ᱾ ᱚᱠᱟ ᱞᱮᱠᱟ ᱢᱩᱠᱷᱤᱭᱟᱹ ᱥᱟᱦᱮᱵᱽ? ᱵᱟᱝ ᱤᱥᱤᱱ ᱟᱠᱟᱱᱟ, ᱟᱹᱣᱨᱤ ᱤᱥᱤᱱ ᱠᱷᱟᱱ ᱪᱟᱠᱷᱟ ᱦᱚᱪᱚᱧ ᱢᱮ᱾ ᱤᱥᱤᱱ ᱮᱱᱟ? ᱩᱱᱟᱹᱜ ᱩᱥᱟᱹᱨᱟ? ᱚ᱾ ᱢᱚᱱᱳᱡᱽ ᱟᱨ ᱯᱨᱚᱠᱟᱥ ᱦᱚᱸ ᱚᱱᱛᱮ ᱨᱮ ᱫᱟᱠᱟ ᱠᱤᱱ ᱚᱣᱟᱨᱮᱫ ᱠᱟᱱᱟ᱾ ᱫᱟᱫᱟ ᱯᱨᱚᱠᱟᱥ, ᱢᱚᱱᱳᱡᱽ ᱫᱚ ᱮᱠᱮᱱ ᱠᱚᱭᱚᱜ ᱠᱟᱜ ᱠᱚᱣᱟ᱾ ᱞᱟᱹᱭ ᱵᱩᱫᱽᱫᱷᱤ ᱟᱠᱚ ᱠᱟᱱᱟᱭ᱾ ᱫᱟᱠᱟ ᱦᱚᱸ ᱦᱩᱭᱱᱟ᱾ ᱟᱨ ᱱᱚᱜᱼᱚᱭ ᱱᱚᱝᱠᱟ ᱞᱮ ᱫᱩᱲᱩᱵ ᱵᱟᱲᱟ ᱟᱠᱟᱱᱟ᱾ ᱛᱚ ᱱᱤᱛᱚᱜ ᱫᱚ ᱫᱟᱠᱟ ᱩᱛᱩ ᱤᱥᱤᱱ ᱮᱱᱟ ᱟᱨ ᱦᱚᱸ ᱠᱚ ᱡᱚᱡᱚᱢ ᱠᱟᱱ ᱛᱟᱞᱮᱭᱟ ᱱᱩᱠᱩ᱾ ᱵᱟᱹᱵᱩ, ᱥᱤᱵᱤᱞ ᱠᱟᱱᱟ ᱥᱮ ᱵᱟᱝ? ᱵᱟᱭ ᱨᱚᱲ ᱮᱫᱟ, ᱞᱟᱸᱜᱟᱣ ᱠᱟᱱᱟᱭ᱾ ᱱᱩᱠᱩ ᱠᱚ ᱦᱟᱹᱴᱤᱧᱮᱫ ᱠᱟᱱ ᱛᱟᱞᱮᱭᱟ᱾ ᱟᱨ ᱱᱚᱜᱼᱚᱭ ᱟᱹᱰᱤ ᱥᱟᱸᱜᱮ ᱦᱚᱲ ᱞᱮ ᱡᱟᱨᱣᱟ ᱟᱠᱟᱱᱟ, ᱯᱩᱨᱟᱹ ᱯᱤᱠᱱᱤᱠ ᱞᱮᱠᱟ ᱦᱩᱭᱮᱱ ᱛᱟᱞᱮᱭᱟ᱾ ᱟᱨᱦᱚᱸ ᱥᱟᱨᱮᱡ ᱠᱟᱱ ᱛᱟᱵᱚᱱᱟ ᱞᱟᱡ ᱠᱚ, ᱠᱟᱴᱟ ᱠᱚ᱾ ᱟᱨ ᱛᱤ ᱨᱮᱵᱚ ᱡᱚᱢᱟ? ᱠᱤᱫᱩᱵ ᱠᱟᱛᱮ᱾ ᱥᱤᱢᱤ, ᱥᱤᱵᱤᱞ ᱠᱟᱱᱟ ᱥᱮ ᱵᱟᱝ? ᱡᱚᱢ ᱠᱟᱛᱮ ᱢᱤᱫ ᱫᱚᱢ ᱠᱷᱤᱛ ᱠᱷᱤᱛ ᱵᱚᱱ ᱜᱟᱛᱮᱜᱼᱟ᱾ ᱟᱨ ᱱᱩᱭᱮ ᱢᱮᱱᱮᱫ ᱛᱟᱞᱮᱭᱟ ᱡᱚᱢ ᱠᱟᱛᱮ ᱠᱤᱛ ᱠᱤᱛ ᱜᱟᱛᱮᱜ ᱦᱩᱭᱩᱜᱼᱟ᱾ ᱦᱟᱡᱟᱢᱚᱜᱼᱟ ᱦᱟᱝ? ᱧᱩᱦᱩᱢ ᱧᱚᱜ ᱵᱚ ᱪᱟᱞᱟᱜᱼᱟ᱾ ᱫᱟᱠᱟ ᱱᱩᱠᱩ ᱵᱟᱝ? ᱡᱚᱢ ᱞᱟᱸᱜᱟᱣ ᱠᱟᱱᱟᱞᱮ, ᱦᱚᱲ ᱞᱮ ᱠᱚᱢ ᱧᱚᱜ ᱮᱱᱟ, ᱟᱫᱚ ᱩᱛᱩ ᱰᱷᱮᱨ ᱮᱱᱟ, ᱥᱟᱺᱜᱤᱧ ᱤᱭᱟᱹᱛᱮ ᱦᱚᱲ ᱦᱚᱸ ᱵᱟᱠᱚ ᱦᱤᱡᱩᱜ ᱠᱟᱱᱟ᱾ अरे तुम दोनों नहीं खाएगा रे। ᱩᱱᱠᱤᱱ ᱫᱚ ᱵᱟᱝ ᱩᱫᱩᱜ ᱠᱟᱱᱟ᱾ ᱡᱚᱢ ᱞᱟᱸᱜᱟᱭ᱾ ᱵᱟᱝ ᱩᱱᱟᱹᱜ ᱴᱮᱥᱴᱤ ᱟᱹᱭᱠᱟᱹᱣ ᱫᱚ᱾ ᱞᱟᱜᱟᱣ ᱜᱮ᱾ ᱟᱨ ᱢᱤᱫ ᱫᱚᱢ ᱪᱷᱚᱝ ᱢᱮᱥᱮ ᱢᱟᱢᱟ᱾ ᱱᱚᱛᱮ ᱫᱚ ᱜᱚᱜᱚ, ᱚᱱᱛᱮ ᱦᱮᱞᱮᱱᱟᱭ ᱡᱚᱡᱚᱢ ᱠᱟᱱᱟ᱾ ᱮ ᱦᱮᱞᱮᱱᱟ, ᱪᱟᱵᱟᱭᱮᱱᱟ ᱥᱮ ᱵᱟᱝ? ᱪᱟᱵᱟ᱾ ᱪᱟᱵᱟ ᱠᱟᱱ ᱜᱮᱭᱟ᱾ ᱢᱟ, ᱡᱩᱴᱤᱭᱟᱭ ᱢᱮ, ᱛᱮᱧᱟᱝ ᱮ ᱡᱩᱴᱤ ᱟᱢᱟ ᱪᱮᱫ ᱠᱚ᱾ ᱚᱱᱛᱮ ᱨᱮ ᱟᱨᱦᱚᱸ ᱪᱮᱫ ᱪᱚ ᱵᱮᱱᱟᱜ ᱠᱟᱱᱟ, ᱟᱭᱢᱟ ᱰᱷᱮᱨ ᱪᱮᱫ ᱠᱚᱪᱚ ᱵᱮᱱᱟᱜ ᱠᱟᱱᱟ᱾ ᱪᱮᱫ ᱮᱢ ᱤᱫᱤ ᱚᱱᱛᱮ? ᱢᱟ, ᱟᱢ ᱦᱚᱸ ᱫᱩᱲᱩᱵ ᱢᱮ, ᱪᱮᱫ ᱮᱢ ᱵᱷᱤᱰᱤᱭᱳ? ᱵᱟᱹᱧ ᱵᱷᱤᱰᱤᱭᱳᱭᱟ ᱛᱚᱵᱮ, ᱦᱟᱹᱱᱤ ᱢᱤᱛᱟᱹᱧᱟ ᱪᱮᱫ ᱮᱢ ᱵᱷᱤᱰᱤᱭᱳᱭᱮᱫᱟ?